ᱥᱟᱱᱟᱢ ᱠᱚ ᱡᱚᱦᱟᱨ, ᱥᱟᱶᱛᱮ ᱫᱮᱼᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱚᱲᱟ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱱᱟᱝ ᱵᱷᱤᱰᱤᱭᱳ ᱨᱮᱫᱚ ᱵᱚ ᱜᱟᱞᱚᱪᱟ, ᱪᱮ ᱵᱚᱱ ᱜᱟᱯᱟᱞᱢᱟᱨᱟᱣᱟ, ᱪᱮ ᱵᱚᱱ ᱨᱚᱯᱚᱲᱟ, ᱡᱟᱦᱟᱸ ᱫᱚ ᱤᱧ ᱯᱟᱹᱪᱷᱞᱟᱹ ᱯᱟᱦᱴᱟ ᱨᱮᱯᱮ ᱧᱮᱞᱮ ᱠᱟᱱ ᱛᱟᱵᱚᱱ ᱯᱟᱨᱵᱚᱛᱤ ᱢᱩᱨᱢᱩ᱾ ᱱᱩᱭ ᱯᱟᱨᱵᱚᱛᱤ ᱢᱩᱨᱢᱩ ᱤᱫᱤ ᱠᱟᱛᱮ ᱜᱮ ᱠᱷᱟᱴᱚ ᱢᱟᱪᱷᱟ ᱠᱟᱛᱷᱟ ᱟᱯᱮ ᱠᱚ ᱛᱟᱞᱟᱛᱮᱧ ᱥᱚᱫᱚᱨ ᱥᱟᱢᱟᱝ ᱮᱫ ᱛᱟᱵᱚᱱᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱱᱩᱭ ᱯᱟᱨᱵᱚᱛᱤ ᱢᱩᱨᱢᱩ ᱚᱠᱚᱭ ᱵᱟᱯᱮ ᱩᱨᱩᱢ ᱟᱠᱟᱫᱮᱭᱟ ᱢᱮᱱᱛᱮ ᱠᱟᱛᱷᱟ ᱜᱮ ᱵᱟᱝ ᱠᱟᱱᱟ᱾ ᱡᱚᱛᱚ ᱦᱚᱲ ᱵᱚ ᱵᱟᱲᱟᱭ ᱟᱠᱟᱫ ᱠᱤᱱᱟ᱾ ᱟᱨ ᱱᱩᱠᱤᱱᱟᱜ ᱡᱟᱦᱟᱸ ᱥᱳᱥᱟᱞ ᱢᱤᱰᱤᱭᱟ ᱛᱟᱞᱟᱨᱮ ᱛᱤᱨᱤ ᱯᱩᱨᱩᱥ ᱵᱷᱤᱛᱤᱨ ᱨᱮᱱᱟᱜ ᱠᱷᱟᱹᱣ ᱠᱷᱟᱢᱲᱟ, ᱱᱮᱭᱟᱣ ᱨᱚᱯᱚᱲ ᱨᱟᱯᱟᱪᱟᱜ ᱠᱟᱛᱷᱟ ᱥᱟᱢᱟᱝ ᱟᱠᱟᱱ ᱡᱚᱛᱚ ᱜᱮᱵᱚ ᱟᱸᱡᱚᱢ ᱟᱠᱟᱫᱼᱟ᱾ ᱢᱮᱱᱠᱷᱟᱱ ᱱᱤᱛᱚᱜ ᱫᱷᱟᱹᱨᱤᱡ ᱵᱩᱴᱟᱹ ᱵᱟᱝ ᱵᱚ ᱵᱟᱲᱟᱭ ᱟᱠᱟᱫᱼᱟ, ᱡᱟᱦᱟᱸ ᱫᱚ ᱟᱹᱠᱤᱱ ᱛᱤᱨᱤ ᱯᱩᱨᱩᱥ ᱵᱷᱤᱛᱤᱨ ᱨᱮᱱᱟᱜ ᱱᱮᱭᱟᱣ ᱨᱮᱱᱟᱜ ᱨᱮᱦᱮᱫ ᱪᱮ ᱯᱷᱮᱰᱟᱛ ᱪᱮᱫ ᱠᱟᱱᱟ ᱢᱮᱱᱛᱮ᱾ ᱟᱨ ᱩᱱᱠᱤᱱᱟᱜ ᱡᱟᱦᱟᱸ ᱟᱥᱚᱞ ᱠᱟᱹᱦᱱᱤ, ᱡᱟᱦᱟᱸ ᱟᱹᱠᱤᱱᱟᱜ ᱵᱷᱤᱛᱤᱨ ᱨᱮ ᱡᱟᱦᱟᱸ ᱵᱟᱹᱲᱤᱡ, ᱛᱚᱵᱮ ᱱᱤᱛ ᱫᱷᱟᱹᱨᱤᱡ ᱠᱟᱹᱴᱩᱵ ᱩᱫᱩᱜ ᱠᱟᱛᱮ ᱵᱟᱝ ᱵᱚᱱ ᱢᱮᱱ ᱫᱟᱲᱮᱭᱟᱜ ᱠᱟᱱᱟ ᱡᱮ ᱟᱡ ᱡᱟᱶᱟᱭ ᱜᱮ ᱵᱟᱹᱲᱤᱡ ᱟᱭ ᱪᱮ ᱯᱟᱨᱵᱚᱛᱤ ᱢᱩᱨᱢᱩ ᱛᱟᱹᱠᱤᱱ ᱜᱮᱠᱤᱱ ᱠᱷᱟᱨᱟᱯᱟ᱾ ᱮᱱᱛᱮ ᱨᱮᱦᱚᱸ ᱱᱩᱠᱤᱱᱟᱜ ᱵᱩᱴᱟᱹ ᱵᱟᱲᱟᱭ ᱨᱮᱱᱟᱜ ᱱᱤᱦᱟᱹᱛᱤ ᱡᱚᱨᱩᱨᱤ ᱟᱨ ᱞᱟᱹᱠᱛᱤ ᱢᱮᱱᱟᱜᱼᱟ᱾ ᱛᱚᱵᱮ ᱥᱳᱥᱟᱞ ᱢᱤᱰᱤᱭᱟ ᱛᱟᱞᱟᱨᱮ ᱯᱟᱨᱵᱚᱛᱤ ᱢᱩᱨᱢᱩ ᱛᱟᱹᱠᱤᱱ ᱫᱤᱱᱟᱹᱢ ᱦᱤᱞᱳᱜ ᱥᱟᱨᱟ ᱠᱷᱟᱱᱮ ᱥᱟᱨᱟ ᱵᱮᱲᱟ ᱠᱤᱱ ᱢᱮᱱᱮᱜᱼᱟ, "ᱤᱧ ᱫᱚ ᱱᱮᱭᱟᱭ ᱫᱚᱨᱠᱟᱨ, ᱱᱮᱭᱟᱭ ᱫᱚᱨᱠᱟᱨ᱾ ᱥᱟᱶᱛᱟ ᱥᱚᱢᱟᱡᱽ ᱨᱮᱱ ᱦᱚᱲ ᱪᱮᱫ ᱯᱮ ᱪᱤᱠᱟᱹᱭᱮᱜᱼᱟ? ᱤᱧ ᱫᱚ ᱵᱤᱪᱟᱹᱨᱟᱹᱧ ᱫᱚᱨᱠᱟᱨ", ᱱᱚᱣᱟ ᱠᱟᱛᱷᱟ ᱠᱤᱱ ᱢᱮᱱ ᱞᱮᱜᱼᱟ᱾ ᱢᱮᱱᱠᱷᱟᱱ ᱟᱵᱚᱣᱟᱜ ᱪᱮᱱᱮᱞ ᱦᱚᱛᱮ ᱛᱮ ᱡᱟᱦᱟᱸ ᱫᱚᱵᱚ ᱱᱮᱦᱚᱨ ᱱᱮᱣᱛᱟ ᱞᱮᱫ ᱠᱤᱱᱟ ᱡᱮ ᱟᱹᱛᱩ ᱫᱤᱥᱚᱢ ᱦᱤᱡᱩᱜ ᱢᱮ, ᱟᱹᱛᱩ ᱫᱤᱥᱚᱢ ᱢᱟᱹᱡᱷᱤᱭᱟᱜ ᱡᱟᱸᱜᱟ ᱨᱮ ᱧᱩᱨᱩᱜ ᱢᱮ ᱟᱨ ᱟᱢ ᱟᱪᱟᱨ ᱵᱤᱪᱟᱹᱨ ᱪᱮ ᱱᱮᱭᱟᱭᱮᱢ ᱧᱟᱢ ᱜᱮᱭᱟ ᱢᱮᱱᱛᱮ ᱟᱵᱚ ᱦᱚᱸ ᱠᱟᱛᱷᱟ ᱵᱚ ᱮᱢᱟᱫᱮ ᱛᱟᱦᱮᱸᱫ᱾ ᱛᱚᱵᱮ ᱟᱵᱚᱣᱟᱜ ᱱᱮᱦᱚᱨ ᱱᱮᱣᱛᱟ ᱠᱚ ᱟᱸᱡᱚᱢ ᱵᱟᱲᱟ ᱠᱟᱛᱮ ᱯᱟᱨᱵᱚᱛᱤ ᱢᱩᱨᱢᱩ ᱛᱟᱹᱠᱤᱱ ᱫᱚ ᱵᱟᱡᱟᱨ ᱵᱟᱹᱜᱤ ᱠᱟᱛᱮ ᱟᱹᱛᱩ ᱫᱤᱥᱚᱢ ᱠᱤᱱ ᱥᱮᱴᱮᱨ ᱞᱮᱱᱟ᱾ ᱟᱨ ᱥᱮᱴᱮᱨ ᱠᱟᱛᱮ ᱢᱟᱹᱡᱷᱤ ᱚᱲᱟᱜ, ᱡᱟᱦᱟᱸ ᱫᱚ ᱢᱚᱬᱮ ᱥᱤᱠᱟᱹ ᱠᱟᱹᱣᱰᱤ ᱴᱟᱠᱟ ᱤᱫᱤ ᱠᱟᱛᱮ ᱠᱤᱱ ᱥᱮᱴᱮᱨ ᱞᱮᱱᱟ᱾ ᱟᱨ ᱚᱱᱟ ᱯᱚᱨᱮ ᱪᱮᱫ ᱪᱤᱠᱟᱹ ᱟᱠᱟᱱᱟ, ᱱᱚᱣᱟ ᱵᱷᱤᱰᱤᱭᱳ ᱨᱮᱜᱮ ᱟᱹᱠᱤᱱᱟᱜ ᱠᱟᱛᱷᱟ ᱵᱚ ᱟᱸᱡᱚᱢᱟ᱾ ᱛᱚᱵᱮ ᱫᱮᱞᱟ ᱵᱚᱱ ᱟᱸᱡᱚᱢ ᱞᱮᱜᱮ᱾ ᱦᱮᱞᱳ᱾ ᱦᱳᱭ ᱫᱟᱹᱭ, ᱯᱷᱳᱱ ᱢᱟ ᱛᱤᱧ ᱰᱤᱥᱴᱟᱵ ᱟᱠᱟᱱᱟ, ᱯᱷᱳᱱ ᱢᱟ ᱱᱚᱣᱟ ᱯᱷᱳᱱ ᱨᱮᱜᱮ ᱛᱟᱦᱮᱸ ᱞᱮᱱᱟ, ᱱᱚᱢᱵᱚᱨ ᱛᱟᱢ ᱢᱟ ᱮᱴᱟᱜ ᱨᱮᱢᱟ ᱵᱟᱹᱧ ᱫᱚᱦᱚ ᱞᱮᱜᱼᱟ᱾ ᱢᱩᱥᱠᱤᱞ ᱪᱟᱵᱟ ᱞᱮᱱᱟᱹᱧ᱾ ᱟᱨ ᱦᱚᱞᱟᱢ ᱯᱷᱳᱱ ᱞᱮᱜᱼᱟ, ᱦᱚᱞᱟ ᱢᱤᱫᱴᱟᱝ ᱤᱭᱟᱹ ᱨᱮ ᱡᱟᱣᱨᱟ ᱟᱠᱟᱱᱟᱞᱮ᱾ ᱦᱮᱞᱳ᱾ ᱦᱮᱸ᱾ ᱟᱫᱚ ᱦᱚᱞᱟ ᱤᱭᱟᱹ ᱫᱚᱧ ᱯᱷᱳᱱᱟᱫ ᱛᱟᱦᱮᱸᱫ, ᱪᱤᱞᱤ ᱠᱚ ᱢᱮᱱᱟ, ᱛᱟᱞᱥᱟ᱾ ᱟᱫᱚ ᱩᱱᱤ ᱢᱮᱛᱟᱭ ᱠᱟᱹᱱᱟᱹᱧ, "ᱢᱟᱥᱮ ᱠᱷᱚᱵᱚᱨ ᱦᱟᱛᱟᱣ ᱵᱤᱱ, ᱟᱹᱞᱤᱧ ᱢᱟ ᱵᱟᱹᱞᱤᱧ ᱡᱳᱜᱟᱡᱳᱜᱽ ᱫᱟᱲᱮᱭᱟᱜ ᱠᱟᱱᱟ", ᱚᱱᱠᱟᱭ ᱠᱟᱹᱱᱟᱹᱧ᱾ ᱟᱫᱚ ᱩᱱᱤ ᱞᱟᱹᱭ ᱠᱮᱜᱼᱟᱭ, ᱢᱮᱱᱮᱜᱼᱟᱭ, ᱚᱸᱰᱮ ᱢᱟᱹᱡᱷᱤ ᱥᱟᱞᱟᱜ ᱮ ᱜᱟᱞᱢᱟᱨᱟᱣ ᱞᱮᱫ ᱛᱟᱦᱮᱸᱫ, ᱚᱠᱟ ᱫᱚ ᱚᱠᱟ ᱦᱤᱞᱳᱜ ᱪᱚᱝ ᱵᱟᱢ ᱥᱮᱴᱮᱨ ᱟᱠᱟᱱ ᱛᱟᱦᱮᱸᱫ, ᱤᱱᱟᱹ ᱦᱤᱞᱳᱜ ᱵᱚᱞᱮ᱾ ᱟᱫᱚ ᱢᱮᱱᱮᱜᱼᱟ, ᱩᱠᱩᱨ ᱵᱟᱭ ᱥᱮᱴᱮᱨ ᱟᱠᱟᱱᱟ᱾ ᱟᱨ ᱚᱱᱟ ᱱᱟᱦᱟᱜ ᱡᱟᱦᱟᱸ ᱢᱚᱬᱮ ᱥᱤᱠᱟᱹ ᱱᱟᱦᱟᱜ ᱠᱚ ᱢᱮᱱᱮᱜᱼᱟ ᱦᱟᱸᱜ, ᱠᱷᱟᱱ ᱚᱱᱟ ᱦᱚᱸ ᱦᱟᱸᱜ ᱟᱹᱣᱨᱤ ᱮᱢᱟᱭ ᱱᱟᱦᱟᱜ, ᱚᱱᱠᱟᱭᱮᱜᱼᱟ᱾ ᱦᱳᱭ, ᱟᱫᱚ ᱤᱧ ᱦᱟᱸᱜ ᱤᱧ ᱢᱮᱱᱮᱫ ᱮᱱᱫᱮ ᱡᱮ ᱟᱞᱮ ᱫᱚ ᱱᱟᱦᱟᱜ, ᱦᱳᱭ, ᱤᱧ ᱥᱩᱠᱩᱞᱵᱟᱨ ᱤᱧ ᱥᱮᱴᱮᱨ ᱮᱱᱟ᱾ ᱥᱩᱠᱩᱞᱵᱟᱨ ᱤᱧ ᱥᱮᱴᱮᱨ ᱮᱱᱟ ᱱᱟᱦᱟᱜ ᱦᱟᱸᱰᱮ ᱨᱮᱞᱣᱮ ᱥᱴᱮᱥᱚᱱ, ᱚᱸᱰᱮ ᱠᱷᱚᱱ ᱥᱩᱱᱵᱟᱨ ᱱᱟᱦᱟᱜ ᱱᱚᱰᱮ, ᱥᱩᱱᱵᱟᱨ ᱥᱮ ᱢᱟᱢᱟ, ᱥᱩᱠᱩᱞᱵᱟᱨ ᱜᱮᱞᱤᱧ ᱦᱮᱡ ᱮᱱᱟ ᱪᱮ ᱜᱚ ᱟᱹᱭᱩᱵ ᱱᱚᱰᱮ? ᱵᱟᱝ ᱜᱮ, ᱥᱩᱠᱩᱞᱵᱟᱨ ᱜᱮ ᱥᱮ, ᱥᱩᱱᱵᱟᱨ ᱛᱚᱵᱮ ᱛᱚ ᱤᱭᱟᱹ ᱵᱚᱱ ᱪᱟᱞᱟᱣᱮᱱᱟ ᱡᱚᱱᱰᱨᱟ ᱜᱚᱰᱟ᱾ ᱥᱩᱠᱩᱞᱵᱟᱨ ᱟᱹᱭᱩᱵ ᱱᱟᱦᱟᱜ ᱱᱚᱰᱮᱧ ᱥᱮᱴᱮᱨ ᱮᱱᱟ ᱢᱟᱢᱚ ᱚᱲᱟᱜ᱾ ᱟᱨ ᱱᱚᱰᱮ ᱠᱷᱚᱱ ᱦᱟᱸᱜ ᱡᱚᱱᱰᱨᱟ ᱜᱚᱰᱟ ᱞᱮ ᱪᱟᱞᱟᱣ ᱮᱱᱟ᱾ ᱟᱪᱪᱷᱟ, ᱟᱪᱪᱷᱟ᱾ ᱡᱚᱱᱰᱨᱟ ᱜᱚᱰᱟ ᱞᱮ ᱪᱟᱞᱟᱣ ᱮᱱᱟ, ᱡᱟᱦᱟᱸ ᱡᱮ ᱢᱚᱬᱮ ᱥᱤᱠᱟᱹ ᱠᱟᱹᱣᱰᱤ ᱱᱟᱦᱟᱜ ᱢᱮᱱ ᱞᱮᱱᱟ, ᱚᱱᱟ ᱤᱫᱤ ᱦᱚᱴᱚ᱾ ᱟᱫᱚ ᱢᱟᱹᱡᱷᱤ ᱢᱮᱱ ᱠᱮᱜᱼᱟᱭ, "ᱱᱚᱣᱟ ᱫᱚ ᱤᱧᱟᱹᱜ ᱫᱚ ᱵᱟᱝ ᱠᱟᱱᱟ᱾" ᱢᱟᱹᱡᱷᱤ ᱚᱱᱠᱟ ᱠᱮᱜᱼᱟᱭ? ᱦᱳᱭ, ᱤᱧᱟᱹᱜ ᱠᱟᱹᱢᱤ ᱫᱚ ᱱᱚᱣᱟ ᱫᱚ ᱵᱟᱝ ᱠᱟᱱᱟ, ᱱᱚᱣᱟ ᱫᱚ ᱡᱚᱜᱽ ᱢᱟᱹᱡᱷᱤᱭᱟᱜ ᱠᱟᱹᱢᱤ ᱠᱟᱱᱟ᱾ ᱢᱟᱹᱡᱷᱤ ᱚᱱᱟᱭ ᱞᱟᱹᱭ ᱠᱮᱜᱼᱟ? ᱦᱳᱭ, ᱚᱱᱟᱭ ᱞᱟᱹᱭ ᱠᱮᱜᱼᱟ᱾ ᱤᱧ ᱢᱟᱢᱚ ᱦᱚᱸ ᱢᱮᱱᱟᱭ ᱜᱮᱭᱟ ᱱᱤᱛᱚᱜ, ᱤᱧ ᱢᱟᱹᱢᱤ ᱦᱚᱸ ᱢᱮᱱᱟᱭ ᱜᱮᱭᱟ, ᱵᱟᱱᱟ ᱦᱚᱲ ᱠᱤᱱ ᱪᱟᱞᱟᱣᱟ᱾ ᱟᱪᱪᱷᱟ, ᱢᱟᱹᱡᱷᱤ ᱴᱷᱮᱱ ᱦᱟᱸᱜ ᱢᱚᱬᱮ ᱥᱤᱠᱟᱹ ᱯᱩᱭᱥᱟᱹ ᱦᱚᱭ ᱤᱫᱤ ᱠᱟᱛᱮᱢ ᱪᱟᱞᱟᱣ ᱮᱱᱟ, ᱟᱡ ᱮᱢ ᱮᱢᱟᱭ ᱠᱟᱱᱟ, ᱟᱡ ᱮ ᱢᱮᱱ ᱠᱮᱜᱼᱟ, "ᱱᱚᱣᱟ ᱫᱚ ᱤᱧᱟᱹᱜ ᱠᱟᱹᱢᱤ ᱫᱚ ᱵᱟᱝ ᱠᱟᱱᱟ᱾" ᱦᱳᱭ᱾ ᱟᱪᱪᱷᱟ, ᱟᱨ ᱦᱟᱱᱛᱮ? ᱡᱚᱜᱽ ᱢᱟᱹᱡᱷᱤᱭᱟᱜ ᱠᱟᱹᱢᱤ ᱠᱟᱱᱟ ᱢᱮᱱ ᱠᱮᱜᱼᱟ᱾ ᱟᱪᱪᱷᱟ᱾ ᱮᱱᱠᱷᱟᱱ ᱟᱞᱮ ᱞᱮ ᱠᱩᱞᱤ ᱠᱮᱫᱮᱭᱟ, "ᱚᱠᱚᱭ ᱠᱟᱱᱟᱭ ᱡᱚᱜᱽ ᱢᱟᱹᱡᱷᱤ?" ᱤᱧ ᱢᱟᱢᱚ ᱜᱮ ᱠᱩᱞᱤ ᱠᱮᱫᱮᱭᱟᱭ ᱱᱟᱦᱟᱜ᱾ ᱮᱱᱠᱷᱟᱱ ᱵᱟᱝᱜᱮ ᱞᱟᱹᱭ ᱠᱮᱜᱼᱟ ᱠᱚ, ᱦᱳᱭ ᱱᱟᱦᱟᱜ ᱡᱟᱦᱟᱸᱭ ᱱᱟᱦᱟᱜ ᱟᱢ ᱛᱮᱧᱟᱝ ᱱᱟᱦᱟᱜ, ᱦᱚᱸ, ᱩᱱᱤ ᱠᱟᱱᱟᱭ ᱡᱚᱜᱽ ᱢᱟᱹᱡᱷᱤ᱾ ᱚᱸᱰᱮ᱾ ᱦᱮᱞᱳ᱾ ᱟᱯᱮ ᱴᱟᱣᱟᱨ ᱚᱠᱟ ᱰᱤᱥᱴᱟᱵ ᱫᱷᱟᱨᱟᱜ ᱠᱟᱱᱟ, ᱢᱟᱥᱮ ᱫᱚᱦᱲᱟ ᱞᱟᱹᱭ ᱢᱮ᱾ ᱦᱳᱭ, ᱮᱱᱠᱷᱟᱱ ᱡᱟᱦᱟᱸᱭ ᱦᱳᱭ, ᱡᱚᱜᱽ ᱢᱟᱹᱡᱷᱤ ᱫᱚ ᱚᱠᱚᱭ ᱠᱟᱱᱟᱭ, ᱪᱮᱫ ᱠᱚ ᱞᱟᱹᱭ ᱠᱮᱜᱼᱟ? ᱚᱸᱰᱮ ᱵᱟᱹᱧ ᱟᱸᱡᱚᱢ ᱫᱷᱟᱨᱟ ᱞᱮᱜᱼᱟ, ᱰᱤᱥᱴᱟᱵ ᱫᱷᱟᱨᱟᱭᱮᱱᱟ ᱴᱟᱣᱟᱨ, ᱱᱮᱴᱣᱟᱨᱠ᱾ ᱡᱚᱜᱽ ᱢᱟᱹᱡᱷᱤ ᱫᱚ ᱱᱟᱦᱟᱜ ᱱᱤᱡᱮᱨ ᱤᱧ ᱡᱟᱶᱟᱭ ᱜᱮ ᱱᱟᱦᱟᱜ ᱡᱚᱜᱽ ᱢᱟᱹᱡᱷᱤ ᱫᱚ᱾ ᱟᱪᱪᱷᱟ᱾ ᱱᱤᱡᱮ ᱢᱩᱨᱢᱩ ᱜᱮ᱾ ᱟᱪᱪᱷᱟ᱾ ᱦᱳᱭ᱾ ᱟᱨ ᱩᱱᱤ ᱡᱟᱶᱟᱭ ᱜᱚᱢᱠᱮ ᱜᱮ ᱱᱟᱦᱟᱜ ᱡᱚᱜᱽ ᱢᱟᱹᱡᱷᱤ ᱢᱮᱱᱟᱜ ᱠᱤᱱᱟ ᱵᱟᱨ ᱦᱚᱲ ᱱᱟᱦᱟᱜ᱾ ᱟᱪᱪᱷᱟ, ᱟᱪᱪᱷᱟ᱾ ᱟᱫᱚ ᱢᱤᱨᱡᱟᱹ ᱢᱩᱨᱢᱩ ᱴᱷᱮᱱ ᱫᱚ ᱵᱟᱞᱮ ᱤᱫᱤ ᱦᱚᱴᱚ ᱞᱟᱜᱼᱟ, ᱟᱠᱚᱭᱤᱡ ᱡᱟᱶᱟᱭ ᱜᱚᱢᱠᱮ ᱴᱷᱮᱱ ᱱᱟᱦᱟᱜ ᱞᱮ ᱤᱫᱤ ᱦᱚᱴᱚ ᱠᱟᱫᱟ, ᱵᱷᱟᱹᱜᱽᱱᱤ ᱡᱟᱶᱟᱭ ᱱᱟᱦᱟᱜ᱾ ᱟᱪᱪᱷᱟ, ᱟᱪᱪᱷᱟ᱾ ᱦᱳᱭ, ᱚᱸᱰᱮ ᱞᱮ ᱤᱫᱤ ᱦᱚᱴᱚ ᱠᱟᱫᱟ᱾ ᱟᱫᱚ ᱚᱸᱰᱮ ᱦᱚᱸᱠᱚ ᱢᱮᱛᱟᱜ ᱞᱮᱭᱟ, ᱟᱞᱮ ᱫᱚ ᱱᱚᱣᱟ ᱯᱩᱭᱥᱟᱹ ᱫᱚ ᱵᱟᱞᱮ ᱦᱟᱛᱟᱣᱟ᱾ ᱟᱪᱪᱷᱟ᱾ ᱮᱱᱠᱷᱟᱱ ᱮᱱᱦᱚᱸ ᱟᱞᱮ ᱫᱚ ᱡᱚᱵᱚᱨ ᱞᱮ ᱮᱢ ᱦᱚᱴᱚ ᱠᱟᱫᱟ ᱡᱮ ᱡᱩᱫᱤ ᱵᱟᱯᱮ ᱦᱟᱛᱟᱣ ᱜᱮᱭᱟ ᱱᱟᱦᱟᱜ, ᱮᱱᱠᱷᱟᱱ ᱨᱤᱴᱟᱨᱱ ᱮᱢᱟ ᱞᱮᱯᱮ᱾ ᱦᱮᱸ, ᱦᱮᱸ᱾ ᱚᱱᱠᱟ ᱦᱟᱜ ᱠᱚᱣᱟᱞᱮ᱾ ᱦᱮᱸ᱾ ᱟᱨ ᱡᱟᱦᱟᱱᱟᱜ ᱠᱷᱚᱵᱚᱨ ᱜᱮ ᱱᱟᱦᱟᱜ ᱞᱟᱹᱭ ᱨᱩᱣᱟᱹᱲ ᱟᱞᱮ ᱯᱮ᱾ ᱟᱪᱪᱷᱟ᱾ ᱪᱮᱫ ᱯᱮ ᱚᱱᱠᱟ ᱟᱠᱚ ᱠᱟᱱᱟᱞᱮ᱾ ᱟᱪᱪᱷᱟ, ᱟᱪᱪᱷᱟ᱾ ᱮᱱᱠᱷᱟᱱ ᱟᱨ ᱚᱱᱟ ᱛᱟᱭᱚᱢ? ᱮᱱᱠᱷᱟᱱ ᱚᱱᱟ ᱛᱟᱭᱚᱢ ᱫᱚ ᱟᱞᱮ ᱫᱚᱞᱮ ᱦᱮᱡ ᱮᱱᱟ, ᱦᱳᱭ ᱱᱟᱦᱟᱜ ᱤᱱᱟᱹ ᱠᱚ ᱜᱟᱞᱢᱟᱨᱟᱣ ᱵᱟᱲᱟ ᱠᱟᱛᱮᱱ᱾ ᱦᱚᱸ, ᱦᱚᱸ᱾ ᱦᱮᱡ ᱮᱱᱟᱞᱮ᱾ ᱚᱱᱟ ᱫᱚ ᱚᱠᱟ ᱦᱤᱞᱳᱜ ᱱᱟᱦᱟᱜ, ᱚᱠᱟ ᱦᱤᱞᱳᱜ ᱮᱢ ᱥᱮᱴᱮᱨᱮᱱᱟ ᱟᱨ ᱚᱠᱟ ᱦᱤᱞᱳᱜ ᱚᱱᱟ ᱫᱚ ᱯᱮ ᱮᱢ ᱦᱚᱴᱚ ᱠᱟᱫᱟ? ᱥᱩᱠᱩᱞᱵᱟᱨ ᱮᱢ ᱥᱮᱴᱮᱨᱮᱱᱟ? ᱦᱳᱭ, ᱥᱩᱠᱩᱞᱵᱟᱨ ᱟᱹᱭᱩᱵ ᱱᱟᱦᱟᱜ ᱱᱚᱰᱮ ᱢᱟᱢᱚ ᱛᱟᱠᱚ ᱴᱷᱮᱱᱤᱧ ᱥᱮᱴᱮᱨᱮᱱᱟ ᱟᱨ ᱱᱚᱰᱮ ᱠᱷᱚᱱ ᱥᱳᱢᱵᱟᱨ ᱱᱟᱦᱟᱜ ᱞᱮ ᱪᱟᱞᱟᱣ ᱮᱱᱟ ᱚᱱᱟ ᱢᱚᱬᱮ ᱥᱤᱠᱟᱹ ᱠᱟᱹᱣᱰᱤ ᱤᱫᱤ ᱦᱚᱴᱚ ᱫᱚ᱾ ᱟᱪᱪᱷᱟ, ᱟᱪᱪᱷᱟ᱾ ᱦᱳᱭ᱾ ᱮᱱᱠᱷᱟᱱ ᱱᱤᱛᱚᱜ ᱫᱷᱟᱹᱨᱤᱡ ᱛᱮ ᱱᱟᱦᱟᱜ ᱥᱳᱢᱵᱟᱨ, ᱛᱮᱦᱮᱧ ᱢᱟ ᱥᱳᱢᱵᱟᱨ ᱠᱟᱱᱟ ᱱᱟᱦᱟᱜ᱾ ᱦᱮᱞᱳ᱾ ᱦᱮᱸ, ᱪᱮᱫ ᱠᱷᱚᱵᱚᱨ ᱦᱚᱸ ᱵᱟᱝ᱾ ᱦᱳᱭ, ᱟᱫᱚᱧ ᱢᱮᱱᱮᱫᱼᱟ ᱱᱟᱦᱟᱜ, ᱥᱳᱢᱵᱟᱨ ᱯᱮ ᱮᱢ ᱠᱮᱭᱟ? ᱦᱳᱭ ᱛᱚ, ᱥᱳᱢᱵᱟᱨ ᱯᱮ ᱮᱢ ᱠᱟᱫᱟ, ᱨᱚᱵᱤᱵᱟᱨ ᱛᱟᱦᱮᱸᱭᱮᱱᱟ, ᱛᱮᱦᱮᱧ ᱢᱟ ᱱᱟᱦᱟᱜ ᱥᱳᱢᱵᱟᱨ ᱱᱟᱦᱟᱜ᱾ ᱮᱱᱠᱷᱟᱱ ᱢᱟᱹᱡᱷᱤ ᱱᱟᱦᱟᱜ ᱮ ᱢᱮᱛᱟ ᱫᱮᱭᱟ ᱪᱮᱫ ᱞᱮᱠᱟ ᱚᱱᱛᱮᱱᱟᱜ ᱠᱷᱚᱵᱚᱨ ᱠᱚᱫᱚ᱾ ᱦᱚᱸ᱾ ᱮᱱᱠᱷᱟᱱ ᱢᱟᱹᱡᱷᱤ ᱢᱮᱱ ᱠᱮᱜᱼᱟᱭ, ᱡᱚᱜᱽ ᱢᱟᱹᱡᱷᱤ ᱜᱮ ᱟᱹᱣᱨᱤ ᱠᱤᱱ ᱞᱟᱹᱭᱟᱹᱧᱟ᱾ ᱟᱪᱪᱷᱟ, ᱚᱱᱠᱟ ᱠᱮᱜᱼᱟᱭ? ᱦᱳᱭ, ᱡᱚᱜᱽ ᱢᱟᱹᱡᱷᱤ ᱜᱮ ᱟᱹᱣᱨᱤ ᱠᱤᱱ ᱞᱟᱹᱭᱟᱹᱧᱟ ᱢᱮᱱ ᱠᱮᱜᱼᱟᱭ᱾ ᱚ ᱦᱚᱸ᱾ ᱦᱳᱭ᱾ ᱟᱫᱚ ᱢᱟ, ᱤᱧ ᱢᱟ ᱡᱚᱛᱚᱱᱟᱜ ᱟᱫᱚ, ᱦᱳᱭ, ᱟᱫᱚ ᱱᱤᱛᱚᱜ ᱱᱚᱰᱮ ᱚᱱᱠᱟ ᱜᱮ ᱛᱟᱦᱮᱸ ᱦᱟᱛᱟᱲᱚᱜ ᱢᱮ᱾ ᱱᱤᱛᱚᱜ ᱱᱚᱛᱮ ᱞᱟᱭᱤᱱ ᱨᱮᱞᱟᱝ ᱟᱹᱜᱩᱭᱮᱭᱟ ᱡᱟᱦᱟᱸᱭ ᱛᱟᱞᱥᱟ ᱢᱟᱹᱡᱷᱤ ᱫᱩᱨᱜᱟᱹᱪᱚᱨᱚᱱ ᱢᱩᱨᱢᱩ ᱜᱚᱢᱠᱮ ᱛᱟᱹᱠᱤᱱ᱾ ᱦᱳᱭ᱾ ᱱᱩᱠᱤᱱ ᱞᱟᱭᱤᱱ ᱨᱤᱧ ᱟᱹᱜᱩᱭᱮᱫ ᱠᱤᱱᱟ ᱟᱨ ᱱᱩᱠᱤᱱ ᱦᱚᱸ ᱠᱟᱛᱷᱟ ᱠᱤᱱ ᱢᱮᱱ ᱞᱮᱫ ᱜᱮᱭᱟ, ᱜᱟᱞᱢᱟᱨᱟᱣ ᱟᱵᱚ, ᱟᱨ ᱤᱧ ᱴᱷᱮᱱᱮ ᱯᱷᱳᱱ ᱢᱟ ᱱᱚᱣᱟ ᱠᱟᱛᱷᱟ ᱦᱚᱸᱠᱤᱱ ᱢᱮᱱ ᱞᱮᱫ ᱜᱮᱭᱟ, ᱟᱫᱚ ᱜᱟᱞᱢᱟᱨᱟᱣ ᱞᱮᱫ ᱜᱮᱭᱟᱵᱤᱱ ᱟᱹᱵᱤᱱ ᱦᱚᱸ ᱦᱟᱸᱜ᱾ ᱦᱳᱭ᱾ ᱟᱨ ᱱᱤᱛᱚᱜ ᱞᱟᱭᱤᱱ ᱨᱮᱞᱤᱧ ᱟᱹᱜᱩᱭᱮ ᱠᱟᱱᱟ, ᱱᱩᱭ ᱪᱮᱫ ᱠᱟᱛᱷᱟᱭ ᱢᱮᱱ ᱦᱚᱪᱚᱭᱮᱫᱼᱟ ᱱᱟᱦᱟᱜ᱾ ᱦᱳᱭ ᱢᱟ᱾ ᱦᱚᱸ, ᱦᱚᱸ᱾ ᱦᱮᱞᱳ᱾ ᱦᱮᱸ, ᱢᱟᱹᱡᱷᱤ ᱵᱟᱵᱟ, ᱡᱚᱦᱟᱨ ᱜᱮ᱾ ᱡᱚᱦᱟᱨ᱾ ᱢᱟᱹᱡᱷᱤ ᱵᱟᱵᱟ, ᱱᱚᱜᱼᱚᱭ ᱯᱟᱨᱵᱚᱛᱤ ᱫᱮ ᱛᱤᱠᱤᱱ ᱠᱤᱱ ᱯᱷᱳᱱ ᱧᱚᱜ ᱟᱠᱟᱫᱼᱟ᱾ ᱟᱫᱚ ᱩᱱᱠᱤᱱ ᱢᱟ ᱠᱤᱱ ᱟᱹᱰᱤ ᱞᱮᱠᱟᱱ ᱠᱟᱛᱷᱟ ᱠᱤᱱ ᱞᱟᱹᱭᱮᱜᱼᱟ᱾ ᱦᱮᱞᱳ᱾ ᱦᱮᱸ, ᱦᱮᱞᱳ, ᱢᱮᱱ ᱵᱤᱱ᱾ ᱦᱚᱸ, ᱟᱫᱚ ᱯᱟᱨᱵᱚᱛᱤ ᱫᱤ ᱛᱤᱠᱤᱱ ᱦᱚᱸ ᱞᱟᱭᱤᱱ ᱨᱮᱜᱮ ᱢᱮᱱᱟᱜ ᱠᱤᱱᱟ ᱱᱟᱦᱟᱜ᱾ ᱟᱫᱚ ᱩᱱᱠᱤᱱ ᱠᱤᱱ ᱯᱷᱳᱱ ᱟᱠᱟᱫᱼᱟ᱾ ᱟᱫᱚ ᱱᱩᱠᱤᱱ ᱠᱤᱱ ᱞᱟᱹᱭᱮᱜᱼᱟ, ᱟᱹᱞᱤᱧ ᱢᱟ ᱢᱚᱬᱮ ᱥᱤᱠᱟᱹ ᱠᱟᱹᱣᱰᱤ ᱤᱫᱤ ᱠᱟᱛᱮ ᱢᱟᱹᱡᱷᱤ ᱵᱟᱵᱟ ᱴᱷᱮᱱ ᱞᱤᱧ ᱥᱮᱴᱮᱨ ᱞᱮᱱᱟ᱾ ᱟᱨ ᱢᱟᱹᱡᱷᱤ ᱵᱟᱵᱟ ᱢᱟ ᱱᱚᱣᱟᱭ ᱢᱮᱛᱟᱫ ᱞᱤᱧᱟ ᱡᱮ ᱱᱚᱣᱟ ᱫᱚ ᱤᱧᱟᱹᱜ ᱠᱟᱹᱢᱤ ᱫᱚ ᱵᱟᱝ ᱠᱟᱱᱟ, ᱡᱚᱜᱽ ᱢᱟᱹᱡᱷᱤᱭᱟᱜ ᱠᱟᱹᱢᱤ ᱠᱟᱱᱟ᱾ ᱟᱫᱚ ᱱᱩᱠᱩ ᱡᱚᱜᱽ ᱢᱟᱹᱡᱷᱤ ᱴᱷᱮᱱ ᱥᱮᱱ ᱠᱟᱛᱮ ᱚᱱᱟ ᱢᱚᱬᱮ ᱥᱤᱠᱟᱹ ᱠᱟᱹᱣᱰᱤ ᱠᱚ ᱮᱢ ᱦᱚᱴᱚ ᱠᱟᱜ ᱠᱟᱱ ᱛᱟᱦᱮᱸᱫ᱾ ᱟᱫᱚ ᱱᱩᱠᱩ ᱠᱚ ᱢᱮᱱᱮᱜᱼᱟ, ᱡᱚᱜᱽ ᱢᱟᱹᱡᱷᱤ ᱠᱚ ᱢᱮᱱᱮᱜᱼᱟ, ᱟᱞᱮ ᱫᱚ ᱱᱚᱣᱟ ᱫᱚ ᱵᱟᱞᱮ ᱥᱟᱥᱟᱵᱼᱟ᱾ ᱟᱫᱚ ᱵᱟᱝ ᱥᱟᱵ ᱵᱟᱝ ᱥᱟᱵ ᱠᱟᱛᱮ ᱱᱟᱦᱟᱜ ᱵᱚᱲᱦᱮ ᱠᱚ ᱵᱟᱹᱜᱤ ᱦᱚᱴᱚ ᱟᱠᱟᱫᱼᱟ᱾ ᱟᱫᱚ ᱱᱚᱣᱟ ᱫᱚ ᱥᱳᱢᱵᱟᱨ ᱦᱤᱞᱳᱜᱟᱜ ᱫᱤᱱ ᱠᱟᱛᱷᱟ ᱠᱟᱱᱟ, ᱟᱨ ᱛᱮᱦᱮᱧ ᱫᱷᱟᱹᱨᱤᱡ ᱡᱟᱦᱟᱱᱟᱜ ᱨᱤᱯᱳᱨᱴ ᱵᱟᱝ ᱧᱟᱢ ᱟᱠᱟᱱᱟ ᱡᱮ ᱫᱩᱯᱲᱩᱵᱼᱟ ᱵᱚ ᱪᱮ ᱵᱟᱵᱚ ᱫᱩᱯᱲᱩᱵᱼᱟ, ᱚᱱᱟ ᱦᱚᱸ ᱵᱟᱝᱠᱚ ᱞᱟᱹᱭ ᱨᱩᱣᱟᱹᱲ ᱠᱟᱣᱫᱮᱭᱟ᱾ ᱴᱷᱤᱠ ᱜᱮᱭᱟ ᱦᱟᱸᱜ, ᱠᱷᱚᱵᱚᱨ ᱦᱟᱛᱟᱣᱟ ᱠᱚ, ᱠᱷᱚᱵᱚᱨ ᱦᱟᱛᱟᱣᱟ ᱦᱟᱸᱜ ᱟᱨ ᱯᱟᱨᱜᱟᱱᱟ ᱞᱟᱹᱭᱟ᱾ ᱦᱳᱭ, ᱟᱫᱚ ᱱᱚᱜᱼᱚ ᱱᱚᱝᱠᱟ ᱠᱷᱟᱱ ᱢᱟ ᱛᱟᱵᱚᱱ ᱵᱟᱭ ᱜᱟᱱᱚᱜᱼᱟ ᱛᱚ ᱱᱟᱦᱟᱜ᱾ ᱢᱤᱫ ᱞᱮᱠᱟ ᱵᱚ ᱢᱮᱱᱟ ᱡᱮ ᱦᱤᱡᱩᱜ ᱢᱟᱭ, ᱵᱤᱪᱟᱹᱨᱟᱭᱟᱵᱚ, ᱜᱟᱞᱢᱟᱨᱟᱣᱟᱭᱟᱵᱚ, ᱟᱨ ᱱᱩᱭ ᱱᱟᱦᱟᱜ ᱫᱟᱹᱭ ᱦᱚᱲ ᱱᱚᱣᱟ ᱠᱟᱛᱷᱟᱭ ᱞᱟᱹᱭᱮᱜᱼᱟ, ᱵᱟᱝᱟ ᱥᱮᱱ ᱞᱮᱱᱟᱞᱮ, ᱤᱧᱟᱹᱜ ᱠᱟᱹᱢᱤ ᱫᱚ ᱵᱟᱝ ᱠᱟᱱᱟ, ᱡᱚᱜᱽ ᱢᱟᱹᱡᱷᱤᱭᱟᱜ ᱠᱟᱹᱢᱤ ᱠᱟᱱᱟ᱾ ᱟᱨᱦᱚᱸ ᱡᱚᱠᱷᱚᱱ ᱢᱟᱹᱡᱷᱤ ᱵᱟᱵᱟ ᱴᱷᱮᱱ ᱠᱩᱞᱤ ᱨᱟᱠᱟᱵ ᱠᱟᱱᱟ ᱡᱮ ᱢᱟ ᱪᱮᱫ ᱵᱚ ᱪᱤᱠᱟᱹᱭᱮᱜᱼᱟ, ᱟᱨᱦᱚᱸ ᱢᱟᱹᱡᱷᱤ ᱵᱟᱵᱟᱭ ᱢᱮᱱᱮᱜᱼᱟ, ᱡᱚᱜᱽ ᱢᱟᱹᱡᱷᱤ ᱜᱮ ᱵᱟᱹᱠᱤᱱ ᱞᱟᱹᱭ ᱠᱟᱣᱫᱤᱧᱟ᱾ ᱟᱫᱚ ᱡᱚᱠᱷᱚᱱ ᱡᱟᱦᱟᱸᱭ ᱜᱮ ᱱᱟᱦᱟᱜ ᱮ ᱫᱳᱥᱤ ᱟᱠᱟᱫ ᱟᱨ ᱵᱟᱭ ᱫᱳᱥ ᱟᱠᱟᱫ, ᱡᱚᱠᱷᱚᱱ ᱟᱡᱟᱜ ᱡᱟᱸᱜᱟ ᱡᱟᱯᱟᱜ ᱨᱮ ᱥᱮᱱ ᱠᱟᱛᱮ ᱚᱱᱟ ᱠᱟᱹᱣᱰᱤ ᱥᱮᱴᱮᱨ ᱦᱚᱴᱚ ᱠᱟᱜ ᱠᱟᱱᱟ, ᱮᱱᱠᱷᱟᱱ ᱟᱡᱟᱜ ᱛᱤ ᱨᱮᱫᱚ ᱵᱟᱭ ᱨᱤᱥᱤᱵᱷᱮᱜᱼᱟ, ᱟᱨ ᱡᱚᱜᱽ ᱢᱟᱹᱡᱷᱤ ᱴᱷᱮᱱᱮ ᱠᱟᱛᱷᱟᱭ ᱞᱟᱫᱮ ᱠᱟᱜ ᱠᱟᱱᱟ᱾ ᱟᱫᱚ ᱛᱮᱦᱮᱧ ᱡᱚᱠᱷᱚᱱ ᱢᱟᱹᱡᱷᱤ ᱵᱟᱵᱟ ᱴᱷᱮᱱ ᱩᱛᱟᱹᱨ ᱥᱮᱴᱮᱨ ᱟᱠᱟᱱᱟ, ᱮᱱᱠᱷᱟᱱ ᱡᱚᱜᱽ ᱢᱟᱹᱡᱷᱤ ᱫᱚ ᱚᱱᱟ ᱟᱡ ᱜᱮ ᱚᱵᱚᱨᱟᱫᱷ ᱠᱟᱱᱟᱭ ᱛᱚ ᱦᱩᱱᱟᱹᱝ᱾ ᱟᱫᱚ ᱱᱚᱜᱼᱚ ᱱᱟ ᱠᱚᱜᱮ ᱢᱟ, ᱦᱳᱭ, ᱦᱳᱭ, ᱟᱫᱚ ᱢᱟ ᱱᱚᱜᱼᱚ ᱱᱟ ᱠᱚᱜᱮ ᱢᱮᱫ ᱞᱩᱛᱩᱨᱟᱜ ᱢᱟ, ᱟᱨ ᱵᱟᱠᱷᱟᱱ ᱫᱚ ᱢᱟ ᱠᱟᱛᱷᱟ ᱫᱚᱦᱚ ᱠᱟᱛᱮ ᱠᱟᱛᱷᱟ ᱵᱟᱵᱚ ᱯᱩᱨᱟᱹᱣ ᱫᱟᱲᱮᱭᱟᱜᱼᱟ, ᱮᱱᱠᱷᱟᱱ ᱢᱟ ᱟᱵᱚᱣᱟᱜ ᱵᱮᱵᱚᱥᱛᱷᱟ ᱜᱮ ᱛᱟᱵᱚᱱ ᱪᱟᱵᱟ ᱩᱛᱟᱹᱨᱚᱜ ᱠᱟᱱ ᱫᱚ᱾ ᱦᱮᱸ ᱥᱮ? ᱪᱮᱫ ᱵᱤᱱ ᱞᱟᱹᱭᱮᱜᱼᱟ? ᱟᱠᱚ ᱠᱷᱚᱵᱚᱨᱮᱢ ᱦᱟᱛᱟᱣ ᱟᱠᱟᱫᱼᱟ? ᱦᱳᱭ, ᱦᱳᱭ, ᱟᱫᱚ ᱦᱳᱭ, ᱦᱳᱭ᱾ ᱟᱫᱚ ᱡᱩᱫᱤ ᱱᱚᱣᱟ ᱜᱮ ᱥᱟᱹᱨᱤ ᱠᱟᱱᱟ, ᱱᱩᱭ ᱫᱟᱹᱭ ᱛᱟᱹᱠᱤᱱ ᱡᱟᱦᱟᱸ ᱠᱤᱱ ᱠᱟᱛᱷᱟ ᱠᱤᱱ ᱞᱟᱹᱭ ᱠᱟᱱᱟ, ᱞᱟᱹᱭᱮᱫᱼᱟ ᱠᱤᱱ, ᱡᱟᱦᱟᱸ ᱫᱚ ᱱᱚᱝᱠᱟ ᱱᱚᱝᱠᱟ ᱦᱩᱭ ᱟᱠᱟᱱᱟ, ᱡᱩᱫᱤ ᱚᱱᱟ ᱜᱮ ᱦᱩᱭ ᱩᱛᱟᱹᱨ ᱟᱠᱟᱱᱟ, ᱮᱱᱠᱷᱟᱱ ᱢᱟ ᱟᱵᱚ ᱢᱟ ᱟᱹᱛᱩ ᱨᱮᱢᱟ ᱥᱚᱴᱷᱤᱠ ᱢᱟ ᱵᱮᱥ ᱢᱟ ᱵᱟᱵᱚ ᱵᱤᱪᱟᱹᱨ ᱫᱟᱲᱮᱭᱟᱜ ᱜᱮᱭᱟ᱾ ᱛᱮᱦᱮᱧ ᱟᱫᱚ ᱟᱹᱠᱤᱱ ᱢᱮᱱ ᱥᱩᱢᱩᱝ ᱛᱮ ᱟᱹᱵᱤᱱ ᱪᱤᱠᱟ ᱱᱚᱣᱟ ᱵᱤᱱ ᱢᱮᱱ ᱫᱟᱲᱮᱭᱟᱜᱼᱟ ᱡᱮ ᱱᱚᱣᱟ ᱜᱮ ᱥᱟᱹᱨᱤᱭᱟ ᱢᱮᱱᱛᱮ? ᱦᱳᱭ, ᱦᱳᱭ, ᱵᱟᱝᱟ, ᱢᱮᱱᱮᱫᱼᱟ ᱞᱤᱧ, ᱡᱩᱫᱤ ᱱᱚᱣᱟ ᱜᱮ ᱥᱟᱹᱨᱤᱭᱟ᱾ ᱚᱱᱟ ᱜᱮ ᱯᱨᱚᱵᱞᱮᱢ ᱫᱚ ᱠᱟᱱᱟ ᱡᱮ ᱢᱤᱫ ᱯᱟᱸᱪ ᱟᱸᱡᱚᱢ ᱵᱟᱭ ᱛᱩᱞᱟᱹ ᱯᱟᱹᱭᱞᱟᱹ ᱫᱚ ᱱᱟᱦᱟᱜ ᱦᱩᱭᱩᱜᱼᱟ᱾ ᱦᱳᱭ, ᱦᱳᱭ, ᱦᱳᱭ᱾ ᱛᱩᱞᱟᱹ ᱥᱮᱴᱮᱨ ᱦᱩᱭᱩᱜᱼᱟ᱾ ᱦᱳᱭ, ᱦᱳᱭ᱾ ᱚᱠᱟ ᱥᱟᱹᱨᱤ ᱠᱟᱱᱟ, ᱩᱱᱠᱩ ᱪᱮᱫ ᱠᱚᱱᱰᱤᱥᱚᱱ ᱨᱮ ᱚᱱᱠᱟ ᱠᱚ ᱢᱮᱛᱟᱭ ᱠᱟᱱᱟ, ᱦᱳᱭ, ᱚᱱᱟ ᱦᱚᱸ ᱦᱳᱭ᱾ ᱵᱟᱲᱟᱭ ᱦᱩᱭᱩᱜᱼᱟ᱾ ᱦᱳᱭ, ᱦᱳᱭ᱾ ᱦᱮᱸ᱾ ᱦᱮᱸ ᱥᱮ᱾ ᱦᱳᱭ, ᱦᱳᱭ᱾ ᱟᱫᱚ ᱠᱚᱱᱰᱤᱥᱚᱱ ᱦᱳᱭ ᱚᱠᱟ ᱞᱮᱠᱟᱱᱟᱜ ᱦᱟᱸᱜ, ᱚᱱᱟ ᱫᱚ ᱵᱟᱵᱚ ᱢᱮᱱ ᱫᱟᱲᱮᱭᱟᱜᱼᱟ᱾ ᱟᱫᱚ ᱡᱟᱦᱟᱸ ᱥᱮᱫ ᱜᱮ ᱢᱚᱦᱰᱟ ᱜᱚᱫ ᱟᱠᱟᱱᱟ, ᱟᱫᱚ ᱢᱤᱫᱴᱟᱝ ᱜᱟᱯᱟᱞᱢᱟᱨᱟᱣ ᱢᱤᱫ ᱢᱟ ᱴᱷᱤᱠᱚᱜ ᱜᱮᱭᱟ, ᱪᱮᱫᱟᱜ ᱥᱮ ᱟᱹᱵᱤᱱ ᱦᱚᱸᱠᱚ ᱢᱮᱱ ᱟᱠᱟᱫ ᱵᱤᱱᱟ ᱡᱮ ᱦᱮᱡ ᱦᱤᱡᱩᱜ ᱢᱟᱭ, ᱚᱱᱟ ᱠᱟᱛᱷᱟ ᱠᱚ ᱢᱮᱛᱟ ᱵᱤᱱ ᱠᱟᱱᱟ ᱛᱚ᱾ ᱚᱠᱚᱭ? ᱦᱳᱭ, ᱟᱡ ᱱᱟᱦᱟᱜ, ᱱᱩᱭ ᱡᱟᱦᱟᱸᱭ ᱱᱟᱦᱟᱜ ᱯᱟᱨᱵᱚᱛᱤ ᱫᱟᱹᱭ ᱛᱟᱹᱠᱤᱱ ᱱᱟᱦᱟᱜ ᱥᱟᱺᱜᱤᱧ ᱫᱤᱥᱚᱢ ᱠᱷᱚᱱ ᱱᱚᱣᱟ ᱠᱟᱛᱷᱟ ᱠᱤᱱ ᱢᱮᱱᱮᱜᱼᱟ, ᱤᱧ ᱱᱮᱭᱟᱭ ᱫᱚᱨᱠᱟᱨ, ᱵᱤᱪᱟᱹᱨ ᱫᱚᱨᱠᱟᱨ, ᱟᱨ ᱟᱵᱚ ᱵᱚ ᱢᱮᱱᱟ ᱦᱤᱡᱩᱜ ᱢᱟᱭ, ᱟᱨ ᱦᱮᱡ ᱠᱟᱛᱮ ᱦᱚᱸ ᱡᱩᱫᱤ ᱚᱠᱚᱭ ᱢᱮᱱ ᱟᱠᱟᱫᱮᱭᱟ ᱦᱤᱡᱩᱜ ᱢᱟᱭ, ᱡᱩᱫᱤ ᱟᱠᱚ ᱠᱚ ᱢᱮᱱ ᱟᱠᱟᱫᱮᱭᱟ ᱦᱤᱡᱩᱜ ᱢᱟᱭ, ᱮᱱᱠᱷᱟᱱ ᱢᱟ ᱟᱠᱚ ᱵᱤᱪᱟᱹᱨ ᱫᱩᱲᱩᱵ ᱫᱚᱨᱠᱟᱨ, ᱰᱮᱴ ᱵᱮᱱᱟᱣ ᱠᱟᱛᱮ ᱠᱚ ᱮᱢ ᱟᱠᱟᱫᱮ ᱠᱷᱟᱱ ᱢᱟ ᱴᱷᱤᱠ ᱜᱮᱭᱟ, ᱚᱱᱟ ᱫᱚ ᱵᱤᱪᱟᱹᱨ ᱫᱚᱨᱠᱟᱨ᱾ ᱦᱳᱭ, ᱟᱫᱚ ᱵᱟᱝᱟ, ᱰᱮᱴ ᱮᱢ ᱟᱨ ᱵᱟᱝ ᱮᱢ ᱨᱮᱦᱚᱸ, ᱚᱱᱮ ᱡᱟᱦᱟᱸ ᱫᱟᱹᱭ ᱛᱟᱹᱠᱤᱱ ᱠᱤᱱ ᱢᱮᱱ ᱠᱮᱜᱼᱟ ᱡᱮ 12 ᱛᱟᱹᱨᱤᱠᱷ ᱰᱮᱴ, ᱟᱪᱪᱷᱟ, ᱚᱱᱟ ᱰᱮᱴ ᱵᱟᱝ ᱤᱭᱟᱹ ᱟᱠᱟᱱ ᱨᱮᱦᱚᱸ ᱱᱟᱦᱟᱜ, ᱟᱫᱚ ᱠᱟᱹᱣᱰᱤ ᱡᱩᱫᱤ ᱮᱢᱚᱜᱚᱜ ᱠᱟᱱᱟ, ᱟᱫᱚ ᱚᱱᱟ ᱨᱤᱥᱤᱵᱷ ᱠᱟᱛᱮ ᱦᱩᱱᱟᱹᱝ ᱜᱟᱞᱢᱟᱨᱟᱣ ᱫᱚᱨᱠᱟᱨ ᱠᱟᱱ ᱜᱮᱭᱟ᱾ ᱦᱳᱭ, ᱟᱫᱚ ᱪᱮᱫ ᱠᱚᱱᱰᱤᱥᱚᱱ ᱨᱮ ᱠᱟᱹᱣᱰᱤ ᱵᱟᱭ ᱦᱟᱛᱟᱣᱮᱫᱼᱟ ᱢᱟᱹᱡᱷᱤ, ᱚᱱᱟ ᱵᱟᱲᱟᱭ ᱦᱩᱭᱩᱜᱼᱟ ᱛᱚ᱾ ᱦᱳᱭ, ᱦᱳᱭ᱾ ᱩᱱᱤ ᱪᱮᱫ, ᱚᱱᱟ ᱯᱨᱚᱵᱞᱮᱢ ᱚᱱᱟᱨᱮ ᱪᱮᱫ ᱢᱮᱱᱟᱜ ᱛᱟᱭᱟ? ᱦᱳᱭ, ᱵᱟᱭ ᱦᱟᱛᱟᱣᱮᱫ ᱠᱷᱟᱱ, ᱦᱮᱸ ᱥᱮ? ᱚᱱᱟ ᱟᱹᱵᱤᱱ ᱰᱟᱭᱨᱮᱠᱴ ᱯᱷᱳᱱ ᱠᱟᱛᱮ ᱦᱚᱸ ᱪᱟᱹᱢᱯᱟᱹᱭ ᱵᱤᱱ ᱜᱟᱞᱢᱟᱨᱟᱣ ᱫᱟᱲᱮᱭᱟᱭᱟ᱾ ᱦᱳᱭ, ᱦᱳᱭ᱾ ᱪᱮᱫᱟᱜ ᱯᱚᱭᱥᱟ ᱵᱟᱹᱵᱤᱱ ᱦᱟᱛᱟᱣ ᱞᱟᱜᱼᱟ? ᱦᱮᱸ ᱥᱮ? ᱟᱹᱞᱤᱧ ᱢᱟ ᱦᱟᱸᱜ ᱞᱤᱧ ᱯᱷᱳᱱ ᱛᱮ ᱠᱷᱚᱵᱚᱨ ᱞᱤᱧ ᱦᱟᱛᱟᱣ ᱜᱮᱭᱟ᱾ ᱦᱳᱭ, ᱦᱳᱭ, ᱦᱳᱭ᱾ ᱦᱳᱭ, ᱟᱫᱚ ᱢᱟ ᱦᱟᱛᱟᱣ ᱧᱚᱜ ᱛᱟᱵᱚᱱ ᱵᱤᱱ ᱚᱱᱛᱮ ᱠᱷᱚᱱ᱾ ᱧᱮᱞ ᱵᱤᱱ, ᱥᱤᱫᱷᱟᱹ ᱜᱮᱭᱟ ᱱᱟᱦᱟᱜ᱾ ᱤᱱᱟᱹ ᱦᱤᱞᱳᱜ ᱟᱹᱞᱤᱧ ᱟᱸᱡᱚᱢᱮᱫ ᱨᱮᱦᱚᱸᱭ ᱴᱷᱤᱠ ᱜᱮᱭᱟ ᱱᱟᱦᱟᱜ᱾ ᱱᱚᱣᱟ ᱦᱚᱸ ᱟᱯᱮ ᱯᱮ ᱨᱮᱠᱚᱨᱰ ᱦᱚᱸᱯᱮ ᱫᱟᱲᱮᱭᱟᱜᱼᱟ, ᱟᱨ ᱡᱟᱦᱟᱸ ᱠᱟᱛᱷᱟ ᱠᱚ ᱫᱤᱥᱚᱢ ᱦᱚᱲ ᱴᱷᱮᱱ ᱡᱟᱦᱟᱸ ᱞᱮᱠᱟ ᱢᱟᱫᱽᱫᱷᱚᱢ ᱛᱮᱜᱮ ᱯᱮ ᱥᱚᱫᱚᱨ ᱫᱟᱲᱮᱭᱟᱜᱼᱟ᱾ ᱦᱳᱭ, ᱦᱳᱭ᱾ ᱮᱱᱠᱷᱟᱱ ᱜᱟᱞᱟᱛᱟᱜ ᱮᱠᱥᱯᱳᱡᱽ ᱦᱚᱲ ᱟᱞᱚᱯᱮ ᱮᱠᱥᱯᱳᱡᱽ ᱠᱚᱣᱟ᱾ ᱟᱹᱰᱤ ᱜᱟᱱ ᱤᱭᱩᱴᱤᱭᱩᱵᱽ ᱞᱤᱧ ᱤᱭᱟᱹ ᱠᱮᱫ ᱠᱚᱣᱟ ᱡᱮ ᱩᱱᱠᱩ ᱥᱚᱢᱟᱡᱽ ᱨᱮ ᱡᱟᱦᱟᱸ ᱤᱭᱟᱹ ᱛᱮᱫ ᱢᱮᱱᱟᱜᱼᱟ, ᱵᱟᱹᱲᱤᱡ ᱛᱮᱫ, ᱚᱱᱟ ᱱᱚᱝᱠᱟ ᱠᱚ ᱮᱠᱥᱯᱳᱡᱟ, ᱱᱚᱝᱠᱟ ᱠᱚ ᱤᱭᱟᱹ ᱡᱮ ᱚᱱᱟᱨᱮ ᱵᱷᱤᱭᱩ ᱞᱟᱭᱤᱠ ᱞᱟᱹᱜᱤᱫ ᱜᱮᱠᱚ ᱠᱟᱹᱢᱤᱭᱟ᱾ ᱦᱳᱭ, ᱦᱳᱭ᱾ ᱡᱟᱦᱟᱸ ᱥᱚᱢᱟᱡᱽ ᱵᱮᱥ ᱠᱚ ᱠᱟᱹᱢᱤ ᱠᱟᱱᱟ, ᱡᱮ ᱵᱮᱥᱟᱜ ᱦᱩᱭᱩᱜ ᱫᱚᱨᱠᱟᱨ, ᱚᱱᱟ ᱨᱮᱱᱟᱝ ᱫᱤᱥᱟᱹ ᱦᱩᱫᱤᱥ ᱪᱮ ᱚᱱᱟ ᱨᱮᱱᱟᱝ ᱤᱭᱟᱹ ᱫᱚ ᱵᱟᱠᱚ ᱪᱟᱨᱪᱟᱭᱟ᱾ ᱵᱟᱠᱚ ᱪᱟᱨᱪᱟᱭᱟ, ᱦᱳᱭ᱾ ᱱᱤᱛᱚᱜ ᱡᱟᱦᱟᱸ ᱞᱮᱠᱟ ᱧᱮᱞ ᱵᱤᱱ, ᱤᱱᱟᱹ ᱦᱤᱞᱳᱜ ᱱᱩᱭ ᱢᱟᱹᱭ ᱜᱤᱫᱽᱨᱟᱹ ᱞᱤᱧ ᱢᱮᱛᱟᱫ ᱫᱮᱭᱟ ᱡᱮ ᱟᱡ ᱜᱮ ᱢᱮᱱ ᱠᱮᱜᱼᱟ ᱡᱮ ᱤᱧ ᱩᱱᱤ ᱢᱟᱹᱡᱷᱤ ᱵᱟᱵᱟᱧ ᱢᱮᱱ ᱟᱠᱟᱫᱮᱭᱟ, ᱵᱤᱪᱟᱹᱨᱟᱹᱧ ᱯᱮ, ᱨᱚᱵᱤᱵᱟᱨ ᱦᱤᱞᱳᱜ ᱤᱧ ᱪᱟᱞᱟᱜ ᱠᱟᱱᱟ, ᱢᱟᱱᱮ 12 ᱛᱟᱹᱨᱤᱠᱷ᱾ ᱦᱳᱭ, ᱦᱳᱭ᱾ ᱤᱧ ᱦᱚᱸ ᱚᱱᱠᱟ ᱜᱤᱧ ᱢᱮᱛᱟᱫᱮᱭᱟ, ᱴᱷᱤᱠ ᱜᱮᱭᱟ, ᱛᱚᱵᱮ ᱟᱢᱮᱢ ᱢᱮᱱ ᱟᱠᱟᱫᱮ ᱠᱷᱟᱱ ᱵᱮᱥ ᱠᱟᱛᱷᱟ ᱠᱟᱱᱟ, ᱤᱧ ᱢᱟ ᱦᱟᱸᱜ ᱤᱱᱟᱹ ᱦᱤᱞᱳᱜ ᱴᱨᱮᱱᱤᱝ ᱛᱤᱧ ᱢᱮᱱᱟᱜᱼᱟ, ᱮᱱᱦᱚᱸ ᱢᱮᱛᱟᱭᱟᱹᱧ ᱱᱟᱦᱟᱜ ᱤᱭᱟᱹ, ᱯᱷᱳᱱ ᱠᱟᱛᱮᱧ ᱢᱮᱛᱟ ᱠᱤᱱᱟ, ᱵᱟᱱᱟᱨ ᱢᱟᱹᱡᱷᱤ ᱱᱟᱜ ᱠᱤᱱ ᱚᱱᱟ ᱠᱤᱱ ᱯᱨᱳᱜᱨᱟᱢ ᱠᱤᱱ ᱫᱩᱲᱩᱵ ᱠᱤᱱ ᱫᱚᱦᱚᱭ ᱢᱟ ᱟᱨ ᱠᱤᱱ ᱵᱤᱪᱟᱹᱨᱟᱢ ᱢᱟ᱾ ᱦᱳᱭ, ᱦᱳᱭ᱾ ᱦᱮᱸ ᱥᱮ᱾ ᱮᱱᱠᱷᱟᱱ ᱚᱱᱠᱟ ᱜᱮ ᱤᱱᱟᱹ ᱦᱤᱞᱳᱜ ᱧᱮᱞ ᱢᱮ, ᱤᱱᱟᱹ ᱯᱚᱨᱮ ᱵᱷᱤᱰᱤᱭᱳ ᱢᱤᱫᱴᱤᱡ ᱮ ᱵᱮᱱᱟᱣ ᱠᱮᱜᱼᱟ, ᱟᱫᱚ ᱤᱧ ᱱᱤᱛ ᱦᱟᱹᱵᱤᱡ ᱵᱟᱹᱧ ᱯᱷᱳᱱ ᱟᱠᱟᱫᱮᱭᱟ᱾ ᱦᱳᱭ, ᱦᱳᱭ᱾ ᱵᱷᱤᱰᱤᱭᱳ ᱵᱮᱱᱟᱣ ᱠᱟᱛᱮ ᱟᱲᱟᱜ ᱠᱮᱜᱼᱟᱭ ᱡᱮ ᱵᱟᱝ ᱛᱟᱞᱥᱟ ᱢᱟᱹᱡᱷᱤ ᱢᱮᱛᱟᱜ ᱫᱤᱧᱟᱭ, ᱴᱷᱟᱹᱣᱠᱟᱹ ᱟᱹᱫᱤᱧᱟᱭ, 7 ᱵᱟᱡᱟ ᱥᱮᱛᱟᱜ ᱠᱷᱚᱱ ᱱᱚᱰᱮ ᱤᱭᱟᱹ ᱢᱤᱴᱤᱝ ᱦᱩᱭᱩᱜᱼᱟ᱾ ᱦᱳᱭ, ᱦᱳᱭ᱾ ᱚᱱᱠᱟ ᱢᱟ ᱵᱟᱹᱧ ᱢᱮᱱ ᱠᱟᱣᱫᱮᱭᱟ ᱡᱮ 12 ᱛᱟᱹᱨᱤᱠᱷ ᱟᱢᱟᱜ ᱢᱤᱴᱤᱝ ᱤᱧᱤᱧ ᱫᱚᱦᱚᱭᱮᱜᱼᱟ᱾ ᱦᱳᱭ, ᱦᱳᱭ᱾ ᱤᱧ ᱢᱟ ᱱᱚᱣᱟ ᱜᱤᱧ ᱢᱮᱛᱟᱫᱮᱭᱟ, ᱢᱟᱲᱟᱝ ᱟᱠᱚ ᱠᱚ ᱢᱤᱴᱤᱝᱟ, ᱤᱱᱟᱹ ᱯᱚᱨᱮ ᱤᱧ ᱴᱷᱮᱱ ᱠᱟᱛᱷᱟ ᱡᱟᱦᱟᱸ ᱨᱤᱯᱳᱨᱴ ᱦᱤᱡᱩᱜᱼᱟ, ᱫᱟᱲᱮᱭᱟᱜᱼᱟ ᱠᱚ ᱵᱟᱠᱚ ᱫᱟᱲᱮᱭᱟᱜᱼᱟ, ᱤᱱᱟᱹ ᱯᱚᱨᱮ ᱤᱧ ᱫᱩᱧ ᱧᱮᱞᱟ᱾ ᱦᱳᱭ, ᱦᱳᱭ, ᱦᱳᱭ᱾ ᱤᱧ ᱯᱟᱦᱴᱟ ᱠᱷᱚᱱ ᱪᱮᱥᱴᱟᱭᱟ ᱡᱮ ᱟᱠᱚ ᱦᱚᱸ ᱯᱷᱳᱱ ᱛᱤᱧ ᱢᱮᱛᱟ ᱠᱚᱣᱟ ᱡᱮ ᱢᱟ ᱱᱚᱣᱟ ᱜᱟᱞᱢᱟᱨᱟᱣ ᱠᱟᱜ ᱯᱮ᱾ ᱦᱳᱭ, ᱟᱫᱚᱧ ᱜᱟᱞᱢᱟᱨᱟᱣ ᱠᱟᱜ, ᱵᱟᱨ ᱵᱟᱨ ᱠᱟᱛᱮ ᱩᱱᱠᱩ ᱢᱟ ᱤᱧ ᱢᱮᱱ ᱟᱠᱟᱫ ᱠᱚᱣᱟ, ᱩᱱᱠᱩ ᱱᱚᱣᱟ ᱠᱚ ᱢᱮᱱ ᱠᱟᱜ ᱴᱷᱤᱠ ᱜᱮᱭᱟ, ᱟᱠᱚ ᱴᱚᱞᱟ ᱨᱮᱱᱟᱜ ᱠᱟᱛᱷᱟ ᱠᱟᱱᱟ, ᱴᱚᱞᱟ ᱨᱮ ᱢᱟᱲᱟᱝ ᱠᱚ ᱜᱟᱞᱢᱟᱨᱟᱣᱟ, ᱤᱱᱟᱹ ᱯᱚᱨᱮ ᱟᱞᱮ ᱟᱨᱦᱚᱸ ᱡᱩᱫᱤ ᱢᱟᱨᱟᱝ ᱢᱟᱹᱡᱷᱤ ᱴᱷᱮᱱ ᱜᱟᱞᱢᱟᱨᱟᱣ ᱦᱩᱭᱩᱜᱼᱟ, ᱵᱟᱠᱷᱟᱱ ᱴᱟᱴᱟ ᱛᱮ ᱪᱟᱞᱟᱜᱼᱟ᱾ ᱪᱟᱞᱟᱜᱼᱟ, ᱦᱳᱭ᱾ ᱦᱮᱸ, ᱟᱨ ᱟᱡ ᱡᱟᱦᱟᱸ ᱰᱮᱴ ᱮ ᱵᱮᱱᱟᱣᱮᱫᱼᱟ, ᱚᱱᱟ ᱢᱟ ᱟᱡ ᱮ ᱢᱮᱱᱮᱫ ᱜᱮᱭᱟᱭ᱾ ᱮᱱᱠᱷᱟᱱ ᱚᱱᱟ ᱛᱟᱞᱟᱨᱮ ᱟᱞᱮ ᱟᱹᱛᱩ ᱨᱮᱱ ᱦᱚᱸ ᱦᱚᱲ ᱠᱚ ᱛᱤᱨᱮᱠᱚ ᱥᱚᱢᱚᱭᱚᱜᱼᱟ, ᱪᱮᱫ ᱠᱚ ᱢᱟᱲᱟᱝ ᱠᱷᱚᱱ ᱠᱟᱨᱭᱚᱠᱨᱚᱢ ᱛᱟᱦᱮᱱᱟ, ᱚᱱᱟ ᱠᱚ ᱧᱮᱞ ᱵᱟᱲᱟ ᱠᱟᱛᱮ ᱰᱮᱴ ᱠᱚ ᱵᱮᱱᱟᱣᱟᱠᱚ᱾ ᱦᱳᱭ, ᱦᱳᱭ, ᱦᱳᱭ᱾ ᱵᱟᱝ, ᱟᱹᱞᱤᱧ ᱦᱚᱸ ᱚᱱᱠᱟ ᱜᱮᱞᱤᱧ ᱢᱮᱛᱟᱫᱮᱭᱟ᱾ ᱡᱮ ᱛᱟᱞᱥᱟ ᱢᱟᱹᱡᱷᱤ ᱱᱚᱝᱠᱟ ᱱᱚᱝᱠᱟᱭ ᱱᱮᱰᱟ ᱟᱠᱟᱫ ᱞᱤᱧᱟᱭ, ᱦᱚᱲ ᱠᱚ ᱯᱷᱳᱱ ᱟᱹᱞᱤᱧ ᱠᱟᱱᱟ ᱡᱮ ᱛᱤᱨᱮ ᱢᱤᱴᱤᱝ ᱮᱢ ᱫᱚᱦᱚ ᱠᱟᱜᱼᱟ, ᱚᱠᱟᱨᱮᱢ ᱫᱚᱦᱚ ᱠᱟᱜᱼᱟ ᱢᱟ᱾ ᱦᱳᱭ, ᱦᱳᱭ᱾ ᱱᱚᱣᱟ ᱠᱟᱛᱷᱟ ᱢᱟ ᱵᱮᱠᱟᱨ ᱠᱟᱛᱷᱟ ᱠᱟᱱᱟ᱾ ᱩᱱᱤ ᱠᱩᱲᱤ ᱜᱤᱫᱽᱨᱟᱹ ᱵᱟᱭ ᱴᱷᱤᱠᱟᱹᱭᱮᱫᱼᱟ᱾ ᱤᱱᱟᱹ ᱦᱤᱞᱳᱜ ᱟᱨᱦᱚᱸ ᱵᱷᱤᱰᱤᱭᱳ ᱨᱮ ᱤᱭᱟᱹ ᱟᱠᱟᱫᱼᱟᱭ ᱡᱮ ᱱᱩᱠᱩ ᱤᱭᱟᱹ ᱠᱚ, ᱤᱭᱩᱴᱤᱭᱩᱵᱟᱨ ᱠᱚ, ᱮᱢᱟᱱ ᱠᱚ, ᱫᱤᱥᱚᱢ ᱦᱚᱲ ᱠᱚ, ᱮᱢᱟᱱ ᱛᱮᱢᱟᱱ ᱠᱚ ᱦᱤᱡᱩᱜ ᱯᱮ᱾ ᱟᱨᱮ, ᱵᱤᱪᱟᱹᱨ ᱨᱮᱫᱚ ᱚᱠᱟ ᱞᱮᱠᱟᱱ ᱵᱤᱪᱟᱹᱨ ᱠᱟᱱᱟ? ᱫᱤᱥᱩᱣᱟᱹ ᱵᱤᱪᱟᱹᱨ ᱫᱚ ᱵᱟᱝ ᱠᱟᱱᱟ᱾ ᱦᱳᱭ, ᱦᱳᱭ, ᱦᱳᱭ᱾ ᱦᱮᱸ, ᱫᱤᱥᱩᱣᱟᱹ ᱵᱤᱪᱟᱹᱨ ᱫᱚ ᱵᱟᱝ ᱠᱟᱱᱟ᱾ ᱱᱚᱣᱟ ᱫᱚ ᱡᱟᱦᱟᱸ ᱛᱤᱱᱟᱹᱜ ᱢᱟᱱᱮ ᱟᱠᱚ ᱟᱠᱷᱲᱟ ᱨᱮᱠᱚ ᱡᱟᱨᱣᱟᱜᱼᱟ, ᱩᱱᱠᱩ ᱠᱚ ᱵᱤᱪᱟᱹᱨᱟ᱾ ᱦᱮᱸ ᱥᱮ? ᱤᱱᱟᱹ ᱯᱚᱨᱮ ᱡᱟᱦᱟᱸ ᱛᱤᱥ ᱚᱱᱠᱟᱱ ᱯᱟᱲᱟ ᱵᱤᱥᱣᱚ ᱵᱤᱪᱟᱹᱨ, ᱚᱸᱰᱮ ᱫᱚᱠᱚ ᱵᱤᱪᱟᱹᱨᱟ᱾ ᱚᱱᱟ ᱫᱚ ᱚᱠᱚᱭ ᱡᱚᱜᱽ ᱢᱟᱹᱡᱷᱤ ᱟᱨ ᱢᱟᱹᱡᱷᱤ ᱠᱚ ᱵᱟᱲᱟᱭᱟ ᱡᱮ ᱚᱠᱚᱭ ᱚᱠᱚᱭ ᱠᱚᱠᱚ ᱱᱮᱣᱛᱟ ᱠᱚᱣᱟ᱾ ᱱᱤᱭᱟᱹ ᱵᱟᱨ ᱟᱠᱚᱨᱮ ᱟᱹᱛᱩ ᱨᱮᱱ ᱠᱚ ᱱᱮᱣᱛᱟ ᱠᱚᱣᱟ ᱪᱮ ᱵᱟᱠᱚ ᱱᱮᱣᱛᱟ ᱠᱚᱣᱟ᱾ ᱦᱳᱭ, ᱦᱳᱭ᱾ ᱟᱠᱚ ᱚᱲᱟᱜ ᱦᱚᱲ, ᱟᱠᱚᱣᱟᱜ ᱡᱟᱱᱟᱢ ᱚᱲᱟᱜ ᱨᱮᱱ ᱠᱚ ᱱᱮᱣᱛᱟ ᱠᱚᱣᱟ ᱪᱮ ᱟᱡ ᱢᱟᱢᱟ ᱚᱲᱟᱜ ᱨᱮᱱ ᱠᱚ ᱱᱮᱣᱛᱟ ᱠᱚᱣᱟ ᱪᱮ ᱚᱠᱟ ᱠᱚᱨᱮᱱ ᱢᱟᱹᱡᱷᱤ ᱠᱚ ᱱᱮᱣᱛᱟ, ᱚᱱᱟ ᱫᱚ ᱩᱱᱠᱩ ᱢᱟᱹᱡᱷᱤ ᱢᱚᱬᱮ ᱦᱚᱲ ᱠᱚᱣᱟᱜ ᱠᱟᱹᱢᱤ ᱠᱟᱱᱟ᱾ ᱟᱨ ᱟᱢ ᱟᱢ ᱛᱮ ᱡᱩᱫᱤᱢ ᱱᱮᱣᱛᱟ ᱠᱚᱣᱟ ᱫᱤᱥᱚᱢ ᱡᱟᱠ ᱦᱚᱲ, ᱩᱱᱠᱩ ᱫᱤᱥᱚᱢ ᱡᱟᱠ ᱦᱚᱲ ᱠᱚ ᱵᱤᱪᱟᱹᱨ ᱠᱷᱟᱱ ᱫᱚ ᱟᱢ ᱜᱮ ᱫᱚᱦᱚᱭ ᱢᱮ, ᱫᱤᱥᱚᱢ ᱦᱚᱲ ᱡᱟᱠ ᱡᱟᱨᱣᱟ ᱠᱟᱛᱮ ᱟᱢ ᱫᱚᱦᱚᱭ ᱢᱮ, ᱵᱤᱪᱟᱹᱨ ᱚᱸᱰᱮ ᱠᱷᱚᱡᱽ ᱢᱮ, ᱟᱨ ᱚᱱᱟ ᱠᱚ ᱫᱟᱠᱟᱣ ᱠᱚᱢ᱾ ᱦᱳᱭ, ᱦᱳᱭ᱾ ᱵᱟᱝ, ᱟᱹᱞᱤᱧ ᱦᱚᱸ ᱩᱱ ᱡᱚᱦᱚᱜ ᱞᱤᱧ ᱢᱮᱛᱟ ᱫᱮ ᱜᱮᱭᱟ, ᱟᱹᱞᱤᱧ ᱦᱚᱸᱞᱤᱧ ᱢᱮᱛᱟᱭ ᱠᱟᱱ ᱜᱮᱭᱟ ᱡᱮ 12 ᱛᱟᱹᱨᱤᱠᱷ ᱱᱚᱝᱠᱟ ᱱᱚᱝᱠᱟ᱾ ᱟᱫᱚ ᱟᱹᱞᱤᱧ ᱦᱚᱸᱞᱤᱧ ᱢᱮᱛᱟᱭ ᱠᱟᱱ ᱜᱮᱭᱟ ᱡᱮ ᱚᱱᱟ ᱰᱮᱴ ᱫᱚ ᱦᱟᱸᱜ ᱵᱟᱭ ᱜᱟᱱᱚᱜᱼᱟ, ᱪᱮᱫᱟᱜ ᱥᱮ ᱟᱹᱛᱩ ᱚᱲᱟᱜ ᱨᱮ ᱡᱩᱫᱤ ᱟᱨᱚ ᱡᱟᱦᱟᱱᱟᱜ ᱡᱩᱫᱤ ᱢᱟᱲᱟᱝ ᱠᱷᱚᱱ ᱠᱚ ᱩᱨᱟᱹᱞ ᱠᱟᱜᱼᱟ, ᱠᱟᱹᱢᱤ ᱠᱚ ᱡᱟᱦᱟᱱᱟᱜ ᱠᱚ ᱟᱪᱟᱨ ᱵᱤᱪᱟᱹᱨ ᱛᱟᱦᱮᱱᱟ, ᱟᱫᱚ ᱩᱱᱟᱹᱜ ᱴᱟᱴᱠᱟ ᱫᱚ ᱦᱟᱸᱜ ᱵᱟᱝ ᱜᱟᱱᱚᱜᱼᱟ᱾ ᱟᱢᱮᱢ ᱦᱤᱡᱩᱜᱼᱟ, ᱛᱚᱵᱮ ᱱᱤᱛᱚᱜ ᱟᱠᱚ ᱥᱟᱞᱟᱜ ᱜᱟᱞᱢᱟᱨᱟᱣ ᱠᱟᱛᱮ ᱮᱱᱟ ᱱᱟᱦᱟᱜ᱾ ᱦᱳᱭ, ᱛᱚᱵᱮ ᱛᱚ ᱰᱮᱴ ᱫᱚ ᱴᱷᱟᱹᱣᱠᱟᱹᱜᱼᱟ᱾ ᱴᱷᱟᱹᱣᱠᱟᱹᱜᱼᱟ᱾ ᱟᱨ ᱚᱱᱠᱟ ᱱᱚᱝᱠᱟ ᱵᱷᱤᱰᱤᱭᱳ ᱵᱮᱱᱟᱣ ᱠᱟᱛᱮ, ᱟᱲᱟᱜ ᱠᱟᱛᱮ, ᱢᱟᱱᱮ ᱢᱤᱫᱴᱤᱡ ᱧᱮᱞ ᱢᱮ, ᱩᱱᱠᱩ ᱦᱚᱸᱛᱚ ᱟᱹᱲᱤᱥ ᱠᱚ ᱵᱩᱡᱷᱟᱹᱣᱟ, ᱟᱹᱛᱩ ᱨᱮᱱ ᱦᱚᱲ ᱦᱚᱸ᱾ ᱦᱳᱭ, ᱦᱳᱭ, ᱦᱳᱭ᱾ ᱟᱫᱚ ᱫᱟᱹᱭ ᱢᱟ ᱟᱢ ᱦᱚᱸ ᱟᱸᱡᱚᱢᱮᱫ᱾ ᱴᱷᱤᱠ ᱜᱮᱭᱟ, ᱦᱳᱭ᱾ ᱟᱹᱞᱤᱧ ᱞᱤᱧ ᱢᱮᱱ ᱧᱚᱜᱮᱜᱼᱟ᱾ ᱦᱚᱸ, ᱢᱮᱱ ᱢᱮ ᱢᱟ᱾ ᱠᱷᱚᱱ ᱱᱚᱝᱠᱟ ᱜᱮᱞᱤᱧ, ᱢᱟᱱᱮ, ᱤᱭᱩᱴᱩᱵᱽ ᱨᱮᱢᱟ ᱢᱟᱲᱟᱝ ᱛᱮᱢᱟ ᱵᱟᱹᱞᱤᱧ ᱦᱮᱡᱼᱟ᱾ ᱟᱹᱞᱤᱧ ᱢᱟ ᱢᱟᱲᱟᱝ ᱛᱮᱢᱟ ᱢᱚᱪᱟ ᱛᱮᱜᱮ ᱞᱤᱧ ᱢᱮᱛᱟᱫ ᱫᱮᱭᱟ ᱛᱟᱦᱮᱱ ᱢᱟᱹᱡᱷᱤ, ᱞᱮᱠᱤᱱ ᱟᱹᱞᱤᱧ ᱢᱟ ᱱᱚᱝᱠᱟ ᱜᱮ ᱠᱟᱛᱷᱟᱭ ᱵᱟᱲᱦᱟᱣ ᱤᱫᱤᱭᱟᱫ ᱞᱤᱧᱟ᱾ ᱚᱱᱟ ᱠᱷᱟᱹᱛᱤᱨ ᱛᱮᱜᱮ ᱛᱚ ᱵᱟᱲᱦᱟᱣ ᱮᱱᱟ, ᱵᱟᱠᱷᱟᱱ ᱪᱮᱫᱟᱜ ᱵᱟᱲᱦᱟᱣ ᱠᱚᱜᱼᱟ ᱦᱩᱱᱟᱹᱝ? ᱟᱫᱚ ᱵᱟᱲᱦᱟᱣ ᱢᱟ ᱵᱟᱲᱦᱟᱣ ᱠᱚᱜ ᱜᱮᱭᱟ ᱦᱩᱱᱟᱹᱝ, ᱟᱫᱚ ᱵᱟᱲᱦᱟᱣ ᱠᱟᱛᱮ ᱚᱠᱟ ᱞᱮᱠᱟᱨᱮ, ᱦᱚᱸ, ᱟᱫᱚ ᱵᱟᱲᱦᱟᱣ ᱠᱟᱛᱮ ᱚᱠᱟ ᱞᱮᱠᱟᱨᱮ ᱥᱟᱢᱴᱟᱣᱜᱼᱟ, ᱚᱠᱟ ᱞᱮᱠᱟᱨᱮ ᱥᱟᱢᱴᱟᱣ ᱨᱮᱢ ᱛᱟᱦᱮᱱᱟ, ᱟᱫᱚ ᱚᱱᱟ ᱦᱟᱸᱜ, ᱚᱱᱟ ᱞᱮᱠᱟ ᱦᱟᱸᱜ ᱜᱟᱞᱢᱟᱨᱟᱣ ᱦᱩᱭᱩᱜᱼᱟ᱾ ᱢᱟᱲᱟᱝ ᱛᱮᱢᱟ ᱤᱧ ᱢᱟ ᱢᱟᱹᱡᱷᱤ ᱜᱤᱧ ᱠᱷᱚᱡᱽ ᱞᱮᱫᱮᱭᱟ ᱥᱮ, ᱮᱱᱠᱷᱟᱱ ᱢᱟᱹᱡᱷᱤ ᱢᱮᱱ ᱠᱮᱫ, ᱵᱟ, ᱦᱳᱭ, ᱱᱟᱦᱟᱜ ᱚᱲᱟᱜ ᱨᱮᱵᱚᱱ ᱠᱟᱛᱷᱟᱜᱼᱟ᱾ ᱚᱲᱟᱜ ᱨᱮ ᱠᱟᱛᱷᱟ, ᱵᱟᱨᱦᱮ ᱨᱮ ᱠᱟᱛᱷᱟ, ᱚᱠᱟ ᱨᱮᱦᱚᱸ ᱠᱟᱛᱷᱟ ᱜᱮ ᱵᱟᱝ ᱦᱩᱭ ᱞᱮᱱᱟ᱾ ᱤᱧ ᱢᱟ ᱟᱡᱟᱜ ᱟᱥᱟ, ᱟᱡᱟᱜ, ᱦᱳᱭ, ᱱᱟᱦᱟᱜ ᱟᱥᱟ ᱟᱨ ᱵᱷᱟᱨᱚᱥᱟ ᱨᱮᱜᱤᱧ ᱛᱟᱦᱮᱸᱭᱮᱱᱟ᱾ ᱮᱱᱠᱷᱟᱱ ᱟᱡ ᱚᱱᱟ ᱡᱤᱱᱤᱥ ᱵᱟᱭ ᱠᱟᱹᱢᱤᱭᱮᱫᱼᱟ, ᱩᱱᱟᱹᱜ ᱫᱤᱱ ᱦᱩᱭᱩᱜ ᱠᱟᱱ ᱨᱮᱦᱚᱸ᱾ ᱦᱳᱭ, ᱦᱳᱭ᱾ ᱮᱱᱠᱷᱟᱱ ᱤᱧ ᱫᱚ ᱚᱠᱚᱭ ᱴᱷᱮᱱᱤᱧ ᱨᱟᱜᱟ? ᱦᱳᱭ, ᱦᱳᱭ᱾ ᱡᱚᱠᱷᱚᱱ ᱤᱧᱟᱹᱜ ᱩᱱᱟᱹᱜ ᱫᱤᱱ ᱠᱷᱚᱱ ᱵᱟᱭ ᱵᱤᱪᱟᱹᱨᱮᱫᱼᱟ, ᱮᱱᱠᱷᱟᱱ ᱚᱠᱚᱭ ᱴᱷᱮᱱᱤᱧ ᱨᱟᱜᱟ? ᱟᱯᱮ ᱜᱮ ᱞᱟᱹᱭ ᱯᱮ ᱢᱟ᱾ ᱡᱩᱫᱤ ᱤᱧ ᱚᱸᱰᱮ ᱫᱤᱥᱟᱹ ᱵᱟᱹᱧ ᱧᱟᱢ ᱞᱮᱫ ᱜᱮᱭᱟ, ᱮᱱᱠᱷᱟᱱ ᱤᱧ ᱥᱳᱥᱟᱞ ᱢᱤᱰᱤᱭᱟ ᱨᱮ ᱡᱟᱦᱟᱸᱭ ᱜᱮ ᱢᱟᱹᱡᱷᱤ ᱯᱟᱨᱜᱟᱱᱟ ᱢᱮᱱᱟᱜ ᱠᱚᱣᱟ, ᱫᱤᱥᱟᱹ ᱩᱫᱩᱜ ᱞᱟᱹᱜᱤᱫ ᱤᱧ ᱠᱷᱚᱡᱽ ᱠᱮᱫ ᱠᱚᱣᱟ᱾ ᱮᱱᱠᱷᱟᱱ ᱡᱩᱫᱤ ᱱᱚᱣᱟ ᱛᱤᱧ ᱠᱟᱹᱭ ᱟᱠᱟᱫᱼᱟ, ᱮᱱᱠᱷᱟᱱ ᱢᱟ ᱚᱱᱟ ᱠᱟᱹᱭ ᱨᱮᱭᱟᱜ ᱠᱩᱲᱟᱹᱭ ᱢᱟ ᱢᱮᱱᱟᱜ ᱜᱮᱫᱚ᱾ ᱦᱟᱯᱮ, ᱦᱟᱯᱮ, ᱯᱮ ᱯᱷᱳᱱᱮᱫᱼᱟ᱾ ᱦᱚᱸ, ᱠᱚᱴᱟᱭᱮᱱᱟ ᱢᱟᱹᱡᱷᱤ ᱵᱟᱵᱟ ᱛᱟᱹᱵᱤᱱ, ᱟᱫᱚᱞᱤᱧ ᱢᱮᱱᱮᱫᱼᱟ ᱯᱟᱞᱮ ᱟᱹᱵᱤᱱ ᱪᱮᱫ ᱵᱤᱡᱤ ᱨᱮᱵᱤᱱ ᱛᱟᱦᱮᱸᱭᱮᱱᱟ᱾ ᱵᱤᱡᱤ ᱨᱮᱜᱮ ᱢᱮᱱᱟᱜ ᱞᱤᱧᱟ ᱟᱹᱞᱤᱧ᱾